ᱟᱹᱣᱨᱤᱧ ᱟᱬᱜᱚᱱ ᱠᱷᱚᱱ ᱜᱮ ᱥᱴᱟᱨᱴᱤᱝ ᱨᱮ ᱱᱩᱭ ᱤᱧ ᱧᱟᱢ ᱠᱮᱫᱮᱭᱟ ᱨᱚᱠᱚᱡ᱾ ᱪᱷᱟᱠᱲᱩ᱾ ᱤᱧ ᱞᱮᱵᱮᱫ ᱧᱟᱢ ᱟᱠᱟᱫᱮᱭᱟ᱾ ᱦᱟᱱᱟ ᱫᱷᱟᱨᱮ ᱪᱟᱞᱟᱜᱼᱟ᱾ ᱚᱠᱟ ᱫᱷᱟᱨᱮ? ᱱᱟᱛᱮ? ᱚᱱᱠᱟ ᱛᱮᱜᱮ? ᱚᱱᱠᱟ ᱛᱮᱜᱮ ᱪᱟᱞᱟᱜ ᱢᱮ, ᱠᱚᱢ ᱜᱮ ᱫᱚ᱾ ᱪᱮᱞᱮ ᱴᱷᱮᱱ ᱧᱟᱢᱮᱫ ᱠᱚᱣᱟ? ᱦᱳᱭᱟ, ᱢᱤᱫ ᱡᱚᱠᱷᱚᱱ ᱡᱟᱹᱯᱩᱫ ᱨᱮ ᱯᱩᱱᱭᱟᱹ ᱢᱚᱬᱮ ᱜᱚᱴᱟᱝ, ᱱᱤᱛᱚᱜ ᱫᱚ ᱵᱟᱨᱭᱟᱧ ᱚᱰᱚᱠ ᱟᱠᱟᱫ ᱠᱤᱱᱟ᱾ ᱱᱚᱜᱼᱚ ᱱᱚᱝᱠᱟᱢ ᱜᱟᱹᱰᱭᱟᱹ ᱢᱟᱡᱽᱲᱟ ᱠᱟᱜ ᱨᱮᱥᱮ ᱫᱚ ᱦᱟᱹᱠᱩ ᱠᱚᱢ ᱡᱚᱢ ᱠᱚᱣᱟ, ᱨᱚᱠᱚᱡ ᱠᱚ, ᱠᱟᱴᱠᱚᱢ ᱠᱚᱢ ᱡᱚᱢ ᱠᱚᱣᱟ᱾ ᱱᱚᱜᱼᱚ ᱱᱚᱛᱮ ᱨᱮ ᱠᱟᱴᱠᱚᱢ ᱵᱷᱩᱜᱟᱹᱜ ᱛᱟᱦᱮᱸ ᱠᱟᱱ ᱛᱟᱦᱮᱸᱫ, ᱛᱮᱯᱮᱫ ᱮᱱᱟ᱾ ᱩᱱᱤ ᱫᱚᱭ ᱫᱟᱹᱲ ᱠᱮᱜᱼᱟ ᱯᱟᱞᱮᱱᱚᱜ᱾ ᱚᱠᱟ ᱨᱮᱜᱮᱧ ᱦᱟᱛᱟᱣᱮᱫ ᱮᱭᱟ, ᱱᱩᱭ ᱫᱚ ᱦᱩᱰᱤᱧ ᱜᱮᱭᱟ ᱥᱮ? ᱦᱩᱰᱤᱧ ᱠᱚ ᱫᱚ ᱟᱲᱟᱜ ᱠᱚ᱾ ᱵᱟᱪᱷᱟᱣ ᱠᱚᱣᱟ ᱱᱟᱦᱟᱜ᱾ ᱵᱟᱪᱷᱟᱣ ᱠᱟᱛᱮ ᱟᱲᱟᱜ ᱠᱚᱣᱟ ᱠᱚ ᱛᱤᱧ᱾ ᱫᱮ, ᱟᱢ ᱫᱚ ᱵᱟᱢ ᱧᱟᱢ ᱫᱟᱲᱮᱭᱟᱠᱚᱣᱟ, ᱫᱮ ᱤᱧᱤᱧ ᱚᱣᱟᱨ ᱠᱚᱣᱟ᱾ ᱟᱢ ᱚᱣᱟᱨ ᱠᱚᱣᱟ? ᱤᱧ ᱯᱟᱨᱤᱧ ᱯᱷᱳᱴᱳᱜᱨᱟᱯᱷᱟᱨᱚᱜᱼᱟ᱾ ᱪᱚᱨᱚᱠᱚᱜ ᱠᱟᱹᱱᱟᱹᱧ᱾ ᱢᱤᱪᱤ ᱟᱲᱟᱜ ᱠᱟᱱᱟ ᱱᱚᱣᱟ ᱫᱚ᱾ ᱱᱚᱜᱼᱚᱭ ᱛᱤᱱ ᱛᱤᱛᱨᱤᱡ ᱠᱷᱚᱞ, ᱱᱚᱜᱼᱚᱭ ᱧᱮᱞᱮᱫ ᱯᱮ, ᱚᱱᱟ ᱫᱚ ᱟᱹᱲᱩ ᱠᱚ ᱥᱟᱞᱟᱜ ᱠᱚ ᱵᱷᱚᱨᱛᱟᱭᱟᱠᱚ, ᱟᱨᱦᱚᱸ ᱠᱚ ᱛᱷᱮᱪᱟ ᱠᱟᱛᱮ ᱦᱚᱸᱠᱚ ᱡᱚᱢᱟ, ᱮᱠᱷᱮᱱᱟᱜ ᱦᱚᱸ ᱪᱚᱴᱱᱤ ᱠᱟᱛᱮ ᱠᱚ ᱡᱚᱢᱟ᱾ ᱚᱠᱚᱭ ᱡᱚᱢ ᱫᱟᱲᱮᱭᱟᱜ ᱠᱷᱟᱱ ᱫᱚ ᱱᱟᱯᱟᱭ ᱠᱟᱛᱷᱟ ᱜᱮ, ᱪᱮᱫᱟᱜ ᱥᱮ ᱱᱚᱣᱟ ᱦᱤᱲ ᱢᱤᱪᱟᱹ ᱫᱚ ᱯᱤᱛᱟ ᱜᱮ ᱵᱩᱡᱷᱟᱹᱜᱼᱟ᱾ ᱟᱨ ᱵᱟᱰᱟᱭ ᱜᱮᱭᱟ ᱵᱚᱱ ᱡᱚᱛᱚ ᱦᱚᱲ ᱜᱮ, ᱯᱤᱛᱟ ᱫᱚ ᱫᱮᱦᱚ ᱞᱟᱹᱜᱤᱫ ᱦᱤᱛᱚᱠᱚᱨᱚ᱾ ᱭᱟ, ᱱᱚᱛᱮ ᱢᱟᱧ ᱞᱚᱦᱚᱫ ᱪᱟᱵᱟᱭᱮᱱ ᱫᱚ᱾ ᱤᱧ ᱫᱩᱧ ᱡᱚᱢ ᱟᱠᱟᱜᱼᱟ, ᱟᱹᱰᱤ ᱢᱚᱡᱽ, ᱥᱚᱠᱛᱚ ᱯᱟᱣᱟᱨ ᱯᱤᱛᱟ ᱜᱮ ᱵᱩᱡᱷᱟᱹᱜᱼᱟ᱾ ᱤᱥ, ᱟᱹᱰᱤ ᱡᱷᱚᱱᱚᱨ ᱜᱮᱢ ᱫᱚᱦᱚ ᱠᱮᱫ ᱠᱚᱫᱚ᱾ ᱟᱭᱳ, ᱚᱱᱟ ᱪᱮᱫ ᱤᱧ ᱵᱚᱨᱚ, ᱱᱚᱜᱼᱚ ᱱᱚᱣᱟᱧ ᱦᱟᱛᱣᱟ ᱧᱟᱢ ᱠᱮᱜᱼᱟ ᱵᱚᱭᱟ, ᱱᱚᱣᱟ ᱛᱤᱧ ᱵᱚᱛᱚᱨ ᱮᱱᱟ ᱥᱚᱠᱛᱚ᱾ ᱪᱚᱞᱚ ᱵᱚᱱ, ᱟᱵᱚ ᱫᱚ ᱤᱱᱟᱹᱜ ᱜᱮ, ᱵᱟᱵᱚᱱ ᱵᱟᱲᱟᱭ ᱠᱟᱱᱟ ᱮᱸᱜᱟᱛ, ᱠᱷᱟᱹᱞᱤ ᱵᱷᱟᱥᱚᱬᱮᱜᱼᱟ ᱵᱚᱱ ᱢᱟᱨᱟᱝ ᱢᱟᱨᱟᱝ᱾ ᱞᱚᱦᱚᱫ ᱦᱩᱭ ᱜᱮᱞᱟ, ᱞᱚᱦᱚᱫ ᱦᱩᱭ ᱜᱮᱞᱟ᱾ ᱱᱚᱣᱟ ᱜᱷᱟᱥ ᱛᱤᱱᱟᱹᱜ ᱢᱚᱡᱽ ᱧᱮᱞᱚᱜ ᱠᱟᱱᱟ, ᱳ ᱢᱟᱭ ᱜᱚᱰ᱾ ᱱᱚᱣᱟ ᱜᱷᱟᱥ ᱢᱟ ᱯᱩᱨᱟᱹ ᱯᱷᱩᱞᱤ ᱞᱮᱠᱟ, ᱤᱧ ᱫᱚ ᱱᱚᱣᱟ ᱦᱚᱸᱧ ᱯᱷᱩᱞᱤ ᱜᱮᱭᱟ᱾ ᱠᱩᱸᱫᱽᱨᱤ ᱫᱚ ᱟᱹᱰᱤᱭᱟᱹ ᱪᱚᱛᱚᱫ, ᱟᱹᱰᱤᱭᱟᱹ ᱠᱩᱸᱫᱽᱨᱤ ᱵᱟᱝ ᱡᱚᱜ ᱠᱟᱱᱟ᱾ ᱠᱟᱹᱲᱤ ᱵᱩᱦᱩ, ᱞᱟᱡ ᱦᱟᱹᱥᱩ ᱠᱚᱨᱮ ᱱᱚᱣᱟ ᱫᱚ ᱨᱤᱫ ᱜᱩᱸᱰᱟᱹ ᱠᱟᱛᱮ ᱧᱩᱭᱟᱠᱚ ᱫᱟᱜ ᱥᱟᱝ ᱞᱮᱣᱦᱟ ᱛᱮ᱾ ᱟᱨ ᱱᱚᱜᱼᱚ ᱱᱚᱣᱟ ᱪᱮᱛᱟᱛ ᱵᱷᱩᱜᱟᱹᱜ ᱠᱟᱱᱟ ᱱᱚᱰᱮ, ᱵᱚᱛᱚᱨ ᱜᱮ ᱵᱩᱡᱷᱟᱹᱜ ᱠᱟᱱᱟ᱾ ᱥᱚᱝᱜᱨᱚᱦᱚ ᱠᱮᱜᱼᱟ ᱞᱤᱧ ᱜᱟᱯᱟ ᱞᱟᱹᱜᱤᱫ᱾ ᱱᱩᱭ ᱦᱟᱹᱠᱩ ᱫᱚ ᱱᱤᱛᱚᱜ ᱨᱟᱯᱟᱜ ᱠᱟᱛᱮ ᱡᱚᱢ ᱦᱩᱭᱩᱜᱼᱟ᱾ ᱫᱚᱦᱲᱟ ᱛᱮ ᱟᱨᱦᱚᱸ ᱯᱚᱦᱟᱧ ᱨᱚᱦᱚᱭ ᱟᱠᱟᱫ ᱠᱚᱣᱟ, ᱵᱮᱸᱜᱟᱲ ᱯᱚᱦᱟ᱾ ᱤᱱᱤ, ᱱᱤᱜᱼᱤ, ᱱᱤᱜᱼᱤ, ᱱᱤᱜᱼᱤ ᱢᱤᱫᱴᱟᱝ, ᱱᱮᱜᱼᱮ ᱱᱮᱛᱮ ᱨᱮ ᱢᱤᱫᱴᱟᱝ᱾ ᱢᱚᱱᱮ ᱫᱚ ᱟᱥᱤᱞ ᱢᱟ ᱟᱢ ᱴᱷᱮᱱ ᱜᱮ᱾ ᱫᱮ ᱪᱷᱚᱨ ᱠᱚᱨ, ᱨᱟᱯᱟᱜ ᱠᱚᱨ᱾ ᱪᱷᱚᱨ ᱜᱚᱰᱚ, ᱜᱚᱰᱚ, ᱜᱚᱰᱚ᱾ ᱡᱚᱲᱤᱞᱟ, ᱡᱚᱲᱤᱞᱟ᱾ ᱫᱟᱠᱟ ᱞᱟᱝ ᱡᱚᱢ ᱩᱛᱟᱹᱨᱟ, ᱱᱩᱭ ᱦᱟᱹᱠᱩ ᱥᱟᱞᱟᱜ ᱜᱮ ᱟᱫᱚ᱾ ᱦᱳᱭ ᱛᱚᱵᱮ᱾ ᱦᱟᱯᱮᱧ ᱟᱹᱨᱩᱵ ᱮᱱ᱾ ᱱᱚᱜᱼᱚᱭ ᱛᱟᱵᱚᱱ ᱵᱟᱥᱠᱮ ᱫᱟᱜ ᱢᱟᱹᱰᱤ, ᱟᱹᱲᱩ ᱫᱟᱹᱞ ᱟᱨ ᱢᱩᱱᱜᱟᱹ ᱟᱲᱟᱜ᱾ ᱱᱚᱣᱟ ᱫᱚ ᱦᱩᱭᱩᱜ ᱠᱟᱱᱟ ᱱᱤᱢ ᱟᱲᱟᱜ ᱨᱤᱫ ᱠᱟᱛᱮᱫ ᱞᱟᱫ ᱦᱩᱭ ᱟᱠᱟᱱᱟ᱾ ᱟᱨ ᱱᱚᱣᱟ ᱫᱚ ᱩᱱᱤ ᱢᱟᱸᱡᱟᱲᱟ ᱨᱮ ᱦᱟᱹᱠᱩ ᱞᱤᱧ ᱥᱟᱵ ᱞᱮᱫᱮ ᱫᱚ ᱨᱟᱯᱟᱜ ᱠᱟᱛᱮᱫ ᱯᱮᱸᱭᱟᱡᱽ ᱟᱨ ᱢᱟᱹᱨᱤᱪ ᱥᱟᱞᱟᱜ ᱥᱤᱯᱤ ᱠᱟᱫᱟᱞᱤᱧ, ᱛᱩᱲᱤ ᱥᱩᱱᱩᱢ ᱠᱟᱹᱴᱤᱡ ᱞᱤᱧ ᱫᱩᱞ ᱧᱚᱜ ᱠᱟᱫᱟ᱾ ᱟᱨ ᱱᱚᱣᱟ ᱟᱵᱚᱣᱟᱜ ᱵᱟᱥᱠᱮ ᱫᱟᱠᱟ ᱱᱤᱛᱚᱜ ᱢᱟᱸᱡᱟᱱᱚᱜ ᱠᱟᱱᱟ ᱵᱚᱱ᱾ ᱩᱱᱠᱩ ᱜᱮ ᱥᱚᱠᱛᱚ ᱠᱚ ᱫᱟᱢᱟᱱᱟ᱾ ᱱᱚᱰᱮ ᱟᱭᱳ ᱛᱟᱹᱠᱤᱱ ᱠᱤᱱ ᱡᱚᱡᱚᱢ ᱠᱟᱱᱟ᱾ ᱥᱤᱵᱤᱞᱮᱫ ᱢᱮᱭᱟ? ᱛᱤᱱᱟᱹᱜ ᱢᱚᱡᱽ᱾ ᱠᱚᱵᱚᱨ ᱢᱟ ᱛᱤᱧ ᱦᱚᱸ ᱤᱧ ᱢᱟ ᱚᱫᱟ ᱠᱤᱫᱤᱧ ᱱᱚᱣᱟ ᱫᱟᱜ ᱨᱮ ᱰᱮᱱᱥ ᱰᱮᱱᱥ ᱛᱮ᱾ ᱥᱮ, ᱟᱫᱚ ᱫᱟᱠᱟ ᱢᱟ ᱱᱤᱛᱚᱜ ᱛᱤᱨᱤᱧ ᱞᱩ ᱡᱚᱝᱟ? ᱛᱤᱨᱮᱢ ᱞᱩ ᱡᱚᱝᱟ? ᱞᱩ ᱡᱚᱝᱟ, ᱡᱚᱢ ᱞᱟᱜᱟᱫ ᱫᱚ ᱵᱟᱭ ᱪᱚᱢ ᱞᱩ ᱡᱚᱝᱟ᱾ ᱟᱫᱚᱧ ᱛᱩᱯᱩ ᱟᱠᱟᱱᱟ᱾ ᱚ, ᱪᱟᱵᱟ ᱥᱮ ᱠᱭᱟ? ᱦᱮᱸ, ᱪᱷᱟᱰᱟᱣ ᱛᱮ ᱚᱠᱟ ᱞᱮᱠᱟᱧ ᱪᱷᱟᱰᱟᱣ ᱛᱮ ᱚᱠᱟ ᱴᱷᱤᱠᱟᱹᱱ ᱪᱟᱵᱟᱭᱮᱱᱟ?